ᱡᱟᱦᱟᱸᱭ ᱜᱮ ᱵᱟᱭ ᱧᱟᱢ ᱞᱮᱫ ᱠᱚᱣᱟ, ᱦᱮᱡ ᱠᱟᱛᱮ ᱥᱟᱢᱱᱮ ᱨᱮ ᱜᱚᱡ ᱞᱮᱱ ᱛᱟᱦᱮᱸᱫ᱾ ᱛᱚ ᱛᱮᱦᱮᱧ ᱫᱚ ᱱᱟᱦᱟᱜ ᱥᱮᱨᱢᱟ ᱨᱮᱱᱟᱜ ᱛᱮᱥᱟᱨ ᱥᱟᱞᱮ ᱮᱨᱚᱜ ᱱᱟᱦᱟᱜ ᱵᱚᱸᱜᱟᱜ ᱠᱟᱱᱟ ᱟᱵᱚ ᱟᱹᱛᱩ ᱨᱮᱫᱚ᱾ ᱟᱨ ᱞᱮᱠ ᱞᱮᱠᱟ ᱛᱮᱫᱚ ᱱᱟᱦᱟᱜ ᱯᱷᱟᱹᱜᱩᱱ ᱵᱚᱸᱜᱟ ᱠᱷᱚᱱ ᱵᱟᱹᱭᱥᱟᱹᱠᱷ ᱵᱚᱸᱜᱟ ᱫᱷᱟᱹᱨᱤᱡ ᱮᱨᱚᱜ ᱵᱚᱸᱜᱟᱭ ᱨᱮᱱᱟᱜ ᱞᱮᱠ ᱢᱮᱱᱟᱜᱼᱟ ᱟᱵᱚ ᱥᱟᱶᱛᱟ ᱨᱮ᱾ ᱪᱮᱠᱟᱛᱮ ᱛᱟᱨᱟᱢᱟᱨᱟ ᱟᱹᱛᱩ ᱨᱮᱫᱚ ᱵᱟᱦᱟ ᱥᱟᱞᱟᱜ ᱛᱮᱜᱮ ᱱᱟᱦᱟᱜ ᱮᱨᱚᱜ ᱦᱚᱸᱠᱚ ᱵᱚᱸᱜᱟ ᱛᱟᱨᱟᱭᱟ᱾ ᱟᱨ ᱟᱵᱚ ᱫᱚ ᱚᱱᱠᱟ ᱫᱚ ᱯᱟᱹᱨᱠᱟᱹᱣ ᱵᱟᱵᱚ ᱯᱟᱹᱨᱠᱟᱹᱣ ᱟᱠᱟᱫᱼᱟ, ᱯᱟᱹᱦᱤᱞ ᱠᱷᱚᱱ ᱜᱮ ᱮᱨᱚᱜ ᱫᱚ ᱵᱷᱮᱜᱟᱨ ᱛᱮᱜᱮ ᱵᱚᱸᱜᱟ ᱟᱹᱜᱩ ᱟᱠᱟᱱᱟ᱾ ᱛᱚ ᱚᱱᱟ ᱤᱫᱤ ᱠᱟᱛᱮ ᱜᱮ ᱱᱟᱦᱟᱜ ᱱᱚᱜᱼᱚᱭ ᱵᱷᱮᱜᱟᱨ ᱛᱮᱜᱮ ᱮᱨᱚᱜ ᱱᱟᱦᱟᱜ ᱵᱚ ᱵᱚᱸᱜᱟᱭᱮᱫᱼᱟ᱾ ᱟᱨ ᱱᱤᱛᱚᱝ ᱫᱚ ᱱᱚᱜᱼᱚᱭ ᱱᱟᱦᱟᱜ ᱱᱟᱭᱠᱮ, ᱠᱩᱰᱟᱹᱢ ᱱᱟᱭᱠᱮ, ᱚᱱᱟ ᱥᱟᱞᱟᱜ ᱛᱮ ᱪᱮᱞᱟᱝ ᱜᱚᱜᱤᱡ ᱥᱟᱶᱛᱮᱱ ᱠᱚ ᱦᱚᱲ ᱢᱮᱥᱟ ᱠᱟᱛᱮ ᱱᱟᱦᱟᱜ ᱱᱤᱛᱚᱝ ᱫᱚ ᱱᱚᱜᱼᱚᱭ ᱡᱟᱦᱮᱨ ᱜᱟᱲ ᱛᱮ ᱦᱮᱡ ᱠᱟᱛᱮ ᱡᱟᱦᱮᱨ ᱚᱲᱟᱜ ᱨᱮ ᱱᱟᱦᱟᱜ ᱠᱚ ᱟᱹᱪᱩᱨᱚᱜ ᱠᱟᱱᱟ᱾ ᱟᱨ ᱱᱚᱜᱼᱚᱭ ᱱᱚᱝᱠᱟ ᱱᱤᱛᱚᱝ ᱫᱚ ᱡᱟᱦᱮᱨ ᱚᱲᱟᱜ ᱱᱟᱦᱟᱜ ᱠᱚ ᱵᱚᱞᱚᱭᱮᱱᱟ᱾ ᱟᱨ ᱱᱤᱭᱟᱹ ᱯᱚᱨᱮ ᱱᱚᱜᱼᱚᱭ ᱱᱟᱦᱟᱜ ᱵᱚᱸᱜᱟ ᱵᱩᱨᱩ ᱠᱚ ᱥᱟᱹᱛ ᱮᱱᱟ᱾ ᱟᱨ ᱱᱚᱣᱟ ᱫᱚ ᱱᱟᱦᱟᱜ ᱱᱤᱛᱚᱝ ᱵᱷᱮᱜᱟᱨ ᱛᱮ ᱱᱟᱦᱟᱜ ᱡᱟᱦᱟᱸ ᱵᱚᱸᱜᱟ ᱵᱩᱨᱩ ᱵᱚ ᱥᱟᱵ ᱟᱠᱟᱫ ᱠᱚᱣᱟ, ᱩᱱᱠᱩ ᱵᱚᱸᱜᱟ ᱦᱟᱜ ᱯᱟᱱᱛᱟ ᱵᱚᱸᱜᱟ ᱱᱤᱛᱚᱝ ᱫᱚ ᱪᱟᱹᱞᱩ ᱟᱠᱟᱱᱟ᱾ ᱟᱨ ᱱᱤᱛᱚᱝ ᱫᱚ ᱱᱟᱦᱟᱜ ᱱᱚᱜᱼᱚᱭ ᱦᱟᱺᱰᱤ ᱵᱚᱸᱜᱟ ᱪᱟᱹᱞᱩ ᱟᱠᱟᱱᱟ ᱱᱟᱦᱟᱜ᱾ ᱛᱚ ᱥᱟᱶᱛᱟ ᱨᱮᱱᱟᱜ ᱵᱚᱸᱜᱟ ᱵᱩᱨᱩ ᱟᱨ ᱟᱹᱨᱤᱪᱟᱹᱞᱤ ᱤᱫᱤ ᱠᱟᱛᱮ ᱛᱮᱦᱮᱧᱟᱜ ᱵᱷᱤᱰᱤᱭᱳ ᱫᱚ ᱱᱟᱦᱟᱜ ᱟᱨ ᱢᱤᱫᱴᱤᱡ ᱤᱱᱴᱟᱨᱮᱥᱴᱤᱝ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱤᱱᱴᱟᱨᱮᱥᱴᱤᱝ ᱵᱷᱤᱰᱤᱭᱳ ᱵᱚ ᱧᱮᱞ ᱞᱮᱜᱮ᱾ ᱛᱚ ᱱᱤᱛᱚᱝ ᱱᱟᱦᱟᱜ ᱯᱨᱟᱭ 1:30 ᱴᱟᱲᱟᱝ ᱜᱟᱱ ᱥᱚᱢᱚᱭ ᱦᱩᱭᱩᱜ ᱠᱟᱱᱟ᱾ ᱱᱚᱜᱼᱚ ᱱᱚᱝᱠᱟ ᱱᱟᱦᱟᱜ ᱟᱹᱰᱤ ᱯᱚᱦᱚᱭ ᱥᱤᱛᱩᱝ ᱟᱠᱟᱜᱼᱟ᱾ ᱟᱨ ᱱᱚᱣᱟ ᱨᱟᱥᱛᱟ ᱨᱮᱦᱚᱸ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱢᱤᱫᱴᱤᱡ ᱜᱟᱱ ᱦᱚᱲ ᱦᱚᱸ ᱱᱟᱦᱟᱜ ᱵᱟᱠᱚ ᱧᱮᱞᱚᱜ ᱠᱟᱱᱟ᱾ ᱟᱨ ᱵᱚᱸᱜᱟ ᱵᱩᱨᱩ ᱠᱚᱫᱚ ᱱᱟᱦᱟᱜ ᱮᱱᱟᱱ ᱨᱮ ᱪᱟᱵᱟ ᱟᱠᱟᱱᱟ᱾ ᱚᱲᱟᱜ ᱛᱮ ᱠᱟᱹᱴᱤᱡ ᱱᱟᱦᱟᱜ ᱵᱚ ᱥᱮᱱ ᱧᱚᱜ ᱞᱮᱱ ᱛᱟᱦᱮᱸᱫ᱾ ᱟᱨ ᱫᱟᱠᱟ ᱠᱚ ᱡᱚᱢ ᱵᱟᱲᱟ ᱧᱚᱜ ᱠᱟᱛᱮ ᱱᱚᱜᱼᱚᱭ ᱱᱟᱦᱟᱜ ᱦᱮᱡ ᱦᱩᱭᱮᱱᱟ᱾ ᱟᱨ ᱛᱤᱱᱟᱹᱜ ᱜᱟᱱ ᱠᱟᱹᱢᱤ ᱠᱚ ᱟᱜᱮ ᱟᱠᱟᱱᱟ ᱱᱟᱦᱟᱜ, ᱫᱮᱞᱟ ᱵᱚ ᱡᱟᱦᱮᱨ ᱵᱷᱤᱛᱨᱤ ᱨᱮ ᱱᱟᱦᱟᱜ ᱵᱚᱞᱚ ᱠᱟᱛᱮ ᱵᱚ ᱧᱮᱞ ᱞᱮᱜᱮ᱾ ᱛᱚ ᱱᱚᱜᱼᱚ ᱱᱟ ᱱᱟᱦᱟᱜ ᱡᱟᱦᱮᱨ ᱵᱚ ᱥᱮᱴᱮᱨ ᱠᱮᱜᱼᱟ᱾ ᱫᱮᱞᱟ ᱵᱚ ᱵᱷᱤᱛᱨᱤ ᱥᱮᱫ ᱜᱮᱵᱚ ᱵᱚᱞᱚ ᱞᱮᱱ ᱜᱮ᱾ ᱛᱚ ᱠᱟᱹᱢᱤ ᱠᱚᱫᱚ ᱱᱟᱦᱟᱜ ᱡᱚᱛᱚ ᱚᱱᱠᱟ ᱦᱮᱡ ᱪᱟᱵᱟ ᱵᱟᱲᱟ ᱟᱠᱟᱱᱟ᱾ ᱱᱤᱛᱚᱝ ᱯᱟᱛᱲᱟ ᱯᱟᱹᱴᱤ ᱠᱚᱜᱮ ᱢᱮᱱᱟᱜᱼᱟ, ᱥᱚᱲᱮ ᱠᱚᱦᱚᱸ ᱤᱥᱤᱱ ᱵᱟᱲᱟ ᱟᱠᱟᱱᱟ ᱱᱟᱦᱟᱜ᱾ ᱦᱟᱺᱰᱤ ᱠᱚ ᱧᱩ ᱪᱟᱵᱟ ᱠᱟᱫᱟ ᱯᱟᱞᱮᱱ᱾ ᱟᱨ ᱱᱚᱜᱼᱚ ᱱᱚᱝᱠᱟ ᱱᱟᱦᱟᱜ ᱠᱚ ᱫᱩᱲᱩᱵ ᱵᱟᱲᱟ ᱟᱠᱟᱱᱟ᱾ ᱦᱟᱱᱛᱮ ᱨᱮ ᱱᱟᱭᱠᱮ ᱵᱟᱵᱟ ᱛᱟᱠᱚ ᱫᱟᱠᱟ ᱟᱹᱣᱨᱤ ᱠᱚ ᱡᱚᱢ ᱛᱮ ᱱᱟᱦᱟᱜ ᱫᱩᱲᱩᱵ ᱵᱟᱲᱟ ᱦᱩᱭ ᱟᱠᱟᱱᱟ᱾ ᱟᱨ ᱱᱚᱜᱼᱚ ᱱᱚᱛᱮ ᱨᱮ ᱱᱟᱦᱟᱜ ᱨᱩᱯᱟᱹᱭ ᱛᱟᱭᱚᱢ ᱛᱟᱵᱚᱭ ᱫᱩᱲᱩᱵ ᱟᱠᱟᱱᱟ, ᱫᱟᱭᱟ ᱜᱮ᱾ ᱥᱚᱲᱮ ᱡᱚᱢ ᱱᱟᱦᱟᱜ ᱮᱦᱚᱵ ᱮᱱᱟ᱾ ᱱᱟᱦᱟᱜ ᱥᱚᱲᱮ ᱡᱚᱢ ᱪᱟᱹᱞᱩ ᱟᱠᱟᱱᱟ᱾ ᱦᱟᱱᱛᱮ ᱨᱮ ᱱᱟᱭᱠᱮ ᱵᱟᱵᱟ ᱛᱟᱠᱚ ᱠᱚ ᱡᱚᱢ ᱠᱟᱱᱟ᱾ ᱚᱱᱟ ᱛᱟᱭᱚᱢ ᱫᱚ ᱱᱟᱦᱟᱜ ᱰᱟᱺᱜᱩᱣᱟᱹ ᱠᱚᱲᱟ ᱠᱚ ᱱᱚᱰᱮ ᱠᱷᱚᱱ ᱥᱚᱲᱮ ᱡᱟᱦᱟᱸ ᱱᱟᱦᱟᱜ ᱠᱚ ᱤᱫᱤ ᱟᱠᱟᱫ ᱠᱚᱣᱟ, ᱚᱱᱟ ᱥᱚᱲᱮ ᱠᱚ ᱡᱚᱢ᱾ ᱱᱩᱠᱩ ᱱᱟᱦᱟᱜ ᱞᱟᱥᱴ ᱨᱮᱠᱚ ᱦᱮᱡ ᱟᱠᱟᱱᱟ ᱟᱨ ᱫᱟᱠᱟ ᱠᱚ ᱡᱚᱢ ᱠᱟᱱᱟ᱾ ᱱᱚᱣᱟ ᱡᱚᱛᱚ ᱥᱟᱨᱮᱡ ᱫᱟᱠᱟ ᱱᱟᱦᱟᱜ ᱠᱚ ᱡᱚᱢ ᱪᱟᱵᱟᱭᱟ, ᱟᱨ ᱵᱟᱠᱷᱟᱱ ᱱᱟᱦᱟᱜ ᱥᱮᱱᱚᱜ ᱫᱚ ᱵᱟᱭ ᱦᱩᱭᱩᱜᱼᱟ᱾ ᱦᱮᱞᱟ, ᱱᱚᱰᱮ ᱜᱮ ᱫᱷᱤᱱᱟᱹᱝ ᱟᱹᱭᱩᱵ ᱫᱷᱟᱹᱨᱤᱡ ᱜᱮ ᱛᱟᱦᱮᱱ ᱯᱮ᱾ ᱮᱦᱚᱵ ᱥᱟᱞ ᱛᱟᱵᱚ ᱫᱚ ᱯᱷᱟᱥᱴ ᱦᱩᱭᱩᱜ ᱠᱟᱱᱟ ᱛᱟᱵᱚ ᱢᱟᱜᱽ ᱵᱚᱸᱜᱟ᱾ ᱢᱟᱱᱮ ᱥᱟᱢᱟᱝ ᱢᱟᱦᱟ ᱫᱚ ᱦᱩᱭᱩᱜ ᱠᱟᱱᱟ ᱯᱷᱟᱥᱴ ᱫᱚ ᱢᱟᱜᱽ ᱵᱚᱸᱜᱟ, ᱢᱟᱜᱽ ᱵᱚᱸᱜᱟ ᱯᱷᱟᱥᱴ ᱮᱦᱚᱵ᱾ ᱱᱟᱣᱟ ᱥᱮᱨᱢᱟ ᱫᱚ ᱢᱟᱜᱽ ᱵᱚᱸᱜᱟ, ᱩᱱ ᱡᱚᱠᱷᱚᱱ ᱢᱟᱜᱽ ᱢᱟᱥ ᱠᱚ ᱢᱮᱛᱟᱜᱼᱟ᱾ ᱩᱱ ᱡᱚᱠᱷᱚᱱ ᱢᱟᱜᱽ ᱵᱚᱸᱜᱟ, ᱢᱟᱜᱽ ᱢᱟᱥ᱾ ᱚᱱᱟ ᱛᱟᱭᱚᱢ ᱫᱚ ᱵᱚᱸᱜᱟᱭᱟ ᱪᱮᱫ? ᱱᱟᱣᱟ ᱥᱟᱞ ᱫᱚ ᱵᱟᱦᱟ ᱵᱚ ᱵᱚᱸᱜᱟᱭᱟ᱾ ᱵᱟᱦᱟᱜ ᱟᱵᱚᱱ, ᱡᱟᱦᱟᱸ ᱵᱟᱦᱟ ᱠᱚᱨᱮ ᱪᱮᱯᱮᱡ ᱪᱟᱞᱟᱜ, ᱪᱮᱯᱮᱡ ᱟᱵᱚᱱ, ᱡᱚᱢᱟᱜ ᱠᱟᱛᱷᱟ ᱵᱚ ᱡᱚᱢᱟ᱾ ᱚᱱᱟ ᱪᱟᱞᱟᱣᱮᱱ᱾ ᱚᱱᱟ ᱛᱟᱭᱚᱢ ᱫᱚ ᱵᱚᱸᱜᱟ ᱵᱷᱩᱡᱽᱱᱤ᱾ ᱵᱷᱩᱡᱽᱱᱤ ᱫᱚ ᱴᱚᱞᱟ ᱠᱚᱨᱮᱱᱟᱜ ᱟᱡᱟᱨ ᱵᱮᱢᱟᱨ ᱠᱚ᱾ ᱮᱠᱵᱟᱨᱮ ᱫᱩᱠ ᱥᱩᱠ ᱡᱟᱦᱟᱸ ᱛᱟᱦᱮᱱᱟ, ᱦᱩᱛᱤᱭᱟ ᱪᱟᱭᱟ ᱫᱤᱥᱚᱢ ᱠᱚ, ᱩᱱ ᱡᱚᱦᱚᱜ ᱴᱩᱠᱩᱡ ᱴᱚᱠᱟ ᱦᱟᱴᱟᱜ ᱨᱮᱵᱚ ᱜᱚᱜ ᱜᱤᱰᱤ ᱠᱟᱜᱼᱟ᱾ ᱜᱚᱜ ᱜᱤᱰᱤ ᱛᱟᱭᱚᱢ, ᱩᱱ ᱡᱚᱦᱚᱜ ᱢᱤᱫᱴᱟᱝ ᱥᱤᱢ ᱵᱩᱥᱟᱹᱜ ᱵᱚ ᱤᱫᱤᱭᱮᱭᱟ, ᱩᱱᱤ ᱫᱚ ᱡᱩᱢᱩᱜ ᱦᱩᱭᱩᱜᱼᱟ ᱚᱸᱰᱮ᱾ ᱟᱫᱚ ᱡᱚᱢᱮ ᱪᱮ ᱵᱟᱭ ᱡᱚᱢᱮ, ᱡᱩᱢᱩᱜ ᱦᱚᱸ ᱧᱮᱞ ᱟᱠᱟᱫ ᱡᱚᱛᱚ ᱦᱤᱡᱩᱜ ᱠᱚ ᱢᱟ᱾ ᱚᱱᱟ ᱛᱟᱭᱚᱢ ᱫᱚ ᱢᱤᱫᱴᱟᱝ ᱥᱤᱢ, ᱦᱮᱸᱫᱮ ᱥᱤᱢ, ᱟᱵᱚ ᱡᱮ ᱫᱤᱥᱚᱢ ᱦᱤᱛᱩ ᱪᱟᱣᱞᱮ ᱵᱟᱵᱚ ᱦᱚᱴᱚᱜ ᱵᱚᱱ ᱛᱚᱞ ᱡᱚᱝ ᱛᱮ, ᱩᱱᱤ ᱫᱚ ᱥᱤᱢ ᱫᱚ ᱚᱱᱟ ᱢᱮᱰᱤᱥᱤᱱ ᱨᱮ ᱵᱚ ᱞᱩᱵᱩᱜ ᱛᱟᱭᱟ᱾ ᱨᱟᱱ ᱵᱚ ᱛᱚᱞᱮᱫ ᱠᱚᱣᱟ᱾ ᱩᱱᱠᱩ ᱱᱟᱜ ᱚᱡᱷᱟ ᱠᱚ, ᱩᱱᱠᱩ ᱡᱟᱦᱟᱸ ᱟᱡ ᱥᱟᱶᱛᱮ ᱫᱟᱜ ᱜᱚᱜᱤ ᱪᱟᱞᱟᱝ ᱥᱟᱵ ᱠᱚ ᱩᱱᱠᱩ ᱠᱚ᱾ ᱦᱳᱭ᱾ ᱩᱱᱤ ᱵᱚᱸᱜᱟ ᱫᱚ ᱡᱟᱦᱟᱸ ᱵᱚ ᱮᱢᱟ ᱫᱮᱭᱟ ᱩᱱᱤ ᱥᱤᱢ ᱜᱚᱴᱟ ᱛᱮ, ᱟᱨ ᱩᱱᱤ ᱫᱚ ᱟᱵᱚᱣᱟᱜ ᱮᱢᱟᱜ ᱫᱚ ᱵᱟᱭ ᱡᱚᱢᱟ᱾ ᱩᱱᱤ ᱵᱩᱰᱷᱤ ᱵᱟᱵᱟ᱾ ᱫᱟᱠᱟᱭᱟ ᱠᱚ, ᱩᱛᱩᱣᱟᱭᱟ ᱠᱚ, ᱵᱩᱞᱩᱝ ᱠᱚ, ᱫᱟᱹᱛᱟᱹᱣᱱᱤ ᱠᱚ, ᱡᱚᱛᱚ ᱤᱫᱤ ᱠᱟᱛᱮ ᱚᱸᱰᱮ ᱢᱩᱪᱟᱹᱫ ᱮᱱᱟ᱾ ᱢᱟᱱᱮ ᱟᱵᱚ ᱫᱚ ᱢᱤᱫ ᱴᱷᱮᱱ ᱵᱚ ᱫᱟᱠᱟ ᱞᱟᱡᱟ᱾ ᱱᱚᱣᱟ ᱱᱚᱰᱮ ᱢᱤᱫ ᱴᱷᱮᱱ ᱵᱚ ᱥᱮᱞᱮᱫ ᱮᱱᱟ, ᱦᱟᱸᱰᱮ ᱢᱤᱫ ᱴᱷᱮᱱ ᱵᱚ, ᱦᱟᱸᱰᱮ ᱠᱚ ᱢᱮᱱᱟ, ᱚᱸᱰᱮ ᱫᱚ ᱟᱵᱚ ᱫᱚ ᱪᱮᱫ ᱦᱚᱸ ᱵᱟᱵᱚ ᱜᱟᱱᱚᱜᱼᱟ ᱱᱟᱦᱟᱜ᱾ ᱟᱨ ᱟᱵᱚᱣᱟᱜ ᱵᱩᱲᱦᱤ ᱛᱤ ᱛᱮᱭᱟᱜ ᱫᱟᱠᱟ ᱞᱮ ᱡᱚᱢᱟ, ᱵᱟᱠᱷᱟᱱ ᱟᱵᱚᱣᱟᱜ ᱫᱚ ᱵᱟᱭ ᱫᱟᱠᱟ ᱵᱟᱭ ᱡᱚᱢᱟ᱾ ᱟᱠᱚ ᱥᱩᱛᱩᱜ ᱠᱟᱱᱟ ᱯᱟᱞᱮ ᱡᱟᱦᱟᱱ ᱢᱟᱱᱚᱜ ᱠᱟᱱᱟ᱾ ᱟᱵᱚᱣᱟᱜ ᱫᱚ ᱵᱟᱭ ᱡᱚᱢᱟ᱾ ᱦᱮᱸ? ᱦᱳᱭ, ᱩᱱᱤ ᱫᱚ ᱞᱩᱜᱽᱱᱤ᱾ ᱩᱱᱤ ᱵᱚᱸᱜᱟ ᱫᱚ ᱩᱱᱤ ᱞᱟᱹᱜᱤᱫ ᱛᱮᱜᱮ ᱦᱩᱭ ᱞᱮᱱᱟ ᱜᱚᱜ ᱥᱟᱦᱟᱱ᱾ ᱩᱱᱤ ᱵᱚᱸᱜᱟ ᱜᱮᱠᱚ ᱜᱚᱜ ᱥᱟᱦᱟᱱ ᱦᱩᱭ ᱞᱮᱱᱟ᱾ ᱩᱱᱤ ᱪᱟᱞᱟᱣ ᱞᱮᱱᱟᱭ ᱥᱮᱫᱟᱭ ᱥᱤᱢᱟᱹ ᱥᱚᱢᱚᱭ, ᱜᱟᱞᱴᱟ ᱥᱚᱢᱚᱭ ᱪᱟᱞᱟᱣ ᱛᱟᱦᱮᱸ ᱫᱚ ᱡᱟᱶᱟᱭᱚᱜ ᱛᱮ ᱡᱟᱶᱟᱭ ᱵᱟᱭ ᱧᱟᱢ᱾ ᱥᱟᱝᱜᱟᱲᱟ ᱦᱮᱸᱥᱮ ᱨᱮ ᱛᱟᱦᱮᱸ ᱵᱟᱥᱟ ᱞᱮᱱᱟᱭ, ᱵᱷᱟᱭᱟ ᱵᱷᱩᱭ ᱚᱲᱟᱜ ᱛᱟᱦᱮᱸ ᱠᱟᱛᱮ ᱨᱮᱦᱚᱸ ᱜᱮ ᱡᱟᱶᱟᱭ ᱜᱮ ᱵᱟᱭ ᱧᱟᱢ ᱞᱮᱫ ᱠᱚᱣᱟ᱾ ᱦᱮᱡ ᱠᱟᱛᱮ ᱥᱟᱦᱟᱱ ᱨᱮ ᱜᱚᱡ ᱞᱮᱱ ᱛᱟᱦᱮᱸᱫ᱾ ᱡᱚᱠᱷᱚᱱ ᱯᱤᱞᱪᱩ ᱵᱩᱲᱦᱤ ᱪᱟᱞᱟᱣ ᱮᱱᱟ, ᱥᱟᱦᱟᱱ ᱨᱮ ᱧᱮᱞ ᱠᱮᱫᱟ ᱦᱚᱯᱚᱱ ᱮᱨᱟ ᱜᱚᱡ ᱮᱱᱟ᱾ ᱩᱱᱤᱭᱟᱜ ᱧᱩᱛᱩᱢ ᱠᱟᱥᱩᱱᱤ᱾ ᱩᱱᱤ ᱜᱚᱡ ᱮᱱ ᱡᱚᱠᱷᱮᱡ ᱩᱱᱠᱩ ᱛᱟᱭ ᱡᱟᱦᱟᱸᱭ ᱠᱚ ᱵᱟᱯᱞᱟ ᱞᱮᱱᱟ, ᱩᱱᱠᱩ ᱢᱮᱛᱟᱜ ᱠᱚ ᱵᱟᱹᱵᱩ, ᱜᱚᱜ ᱥᱟᱦᱟᱱ ᱦᱚᱦᱚ ᱠᱮᱫᱟ᱾ ᱩᱱ ᱡᱚᱠᱷᱚᱱ ᱜᱚᱜ ᱥᱟᱦᱟᱱ ᱦᱩᱭᱩᱜᱼᱟ᱾ ᱜᱚᱜ ᱥᱟᱦᱟᱱ ᱩᱱ ᱡᱚᱠᱷᱚᱱ᱾ ᱩᱱ ᱡᱚᱠᱷᱚᱱ ᱪᱮᱫ ᱦᱚᱸ ᱟᱡᱟᱜ ᱵᱷᱟᱜᱽ ᱵᱟᱭ ᱛᱟᱦᱮᱸ ᱠᱟᱱᱟ᱾ ᱢᱤᱫᱴᱟᱝ ᱢᱟᱲ ᱛᱟᱦᱮᱸ ᱠᱟᱱᱟ, ᱢᱟᱲ ᱠᱚ ᱮᱢᱟ ᱫᱮᱭᱟ, ᱚᱱᱟᱛᱮ ᱩᱱᱠᱩ ᱧᱩᱛᱩᱢ ᱢᱟᱲ ᱡᱷᱟᱹᱴᱤ᱾ ᱱᱤᱛᱚᱜ ᱫᱚ ᱚᱱᱟ ᱠᱟᱱᱟ, ᱵᱟᱹᱴᱤ ᱵᱚ ᱮᱢᱟᱭ ᱠᱟᱱᱟ᱾ ᱚᱠᱚᱭ ᱜᱚᱡ ᱞᱮᱱᱠᱷᱟᱱ ᱵᱟᱹᱴᱤ ᱮᱢᱟᱭ ᱠᱟᱱᱟ᱾ ᱚᱱᱟ ᱫᱚᱠᱚ ᱢᱮᱛᱟᱜᱼᱟ ᱢᱟᱲ ᱡᱷᱟᱹᱴᱤ᱾ ᱩᱱᱤ ᱵᱚᱸᱜᱟ ᱫᱚ ᱵᱚᱸᱜᱟᱭ ᱠᱟᱱᱟ, ᱡᱚᱛᱚ ᱟᱡ ᱦᱚᱸ ᱵᱚᱸᱜᱟᱭ ᱠᱟᱱᱟ᱾ ᱥᱤᱢᱟᱹ, ᱱᱤᱛᱚᱜ ᱦᱚᱸ ᱵᱟᱠᱷᱟᱱ ᱜᱮ ᱥᱤᱢᱟᱹ ᱥᱤᱢᱟᱹ ᱜᱮᱞᱵᱟᱨ ᱥᱚᱢᱚᱭ ᱪᱟᱞᱟᱣ ᱮᱱᱟ᱾ ᱥᱟᱝᱜᱟᱲᱟ ᱦᱮᱸᱥᱮᱞ ᱨᱮ ᱫᱟᱜ ᱮ ᱧᱩ ᱞᱮᱜᱼᱟ, ᱵᱷᱟᱭᱟ ᱠᱚ ᱵᱷᱟᱭᱟ ᱫᱟᱜ ᱵᱟᱥᱟ ᱞᱮᱱᱟ, ᱰᱚᱰᱟ ᱞᱚᱯᱚᱜ ᱠᱟᱛᱮ ᱛᱟᱦᱮᱸ ᱞᱮᱱᱟ, ᱮᱱᱦᱚᱸ ᱜᱮ ᱩᱱᱤ ᱫᱚ ᱡᱟᱦᱟᱸᱭ ᱜᱮ ᱵᱟᱭ ᱧᱟᱢ ᱞᱮᱫᱟ᱾ ᱩᱱᱤ ᱵᱚᱸᱜᱟ ᱫᱚ ᱡᱚᱛᱚ ᱡᱚᱦᱚᱜ ᱟᱡ ᱥᱚᱢᱚᱭ ᱮᱢᱟᱭ ᱠᱟᱱᱟ, ᱜᱚᱴ ᱵᱚᱸᱜᱟ ᱡᱚᱦᱚᱜ ᱦᱚᱸ ᱮᱢᱟᱭ ᱠᱟᱱ ᱜᱮᱭᱟ, ᱟᱫᱚ ᱥᱤᱢ ᱵᱤᱞᱤ ᱵᱚ ᱫᱚᱦᱚᱭ ᱠᱟᱱᱟ᱾ ᱩᱱᱤ ᱫᱚ ᱜᱚᱴ ᱞᱮᱵᱮᱫ ᱢᱮᱛᱟᱜᱼᱟ᱾ ᱩᱱᱤᱭᱟᱜ ᱵᱚᱸᱜᱟ᱾ ᱱᱚᱣᱟ ᱠᱩᱞᱤ ᱠᱚᱢᱮ, ᱚᱠᱚᱭ ᱵᱟᱠᱚ ᱞᱟᱹᱭ ᱞᱟᱹᱜᱤᱫ᱾ ᱥᱮᱫᱟᱭ ᱫᱚᱠᱚ ᱯᱚᱫᱚᱭᱟ, ᱯᱚᱫᱚ ᱪᱮᱫ ᱠᱚ ᱢᱮᱛᱟᱜᱼᱟ? ᱯᱚᱫᱚ ᱠᱚ ᱢᱮᱛᱟᱜᱼᱟ, ᱚᱠᱚᱭ ᱫᱤᱥᱚᱢ ᱠᱚ ᱛᱮᱸᱜᱮᱱᱟ, ᱚᱱᱟ ᱠᱚ ᱢᱮᱛᱟᱜᱼᱟ ᱯᱚᱫᱚ᱾ ᱪᱮᱫ ᱞᱮᱠᱟ ᱧᱟᱢᱟ? ᱩᱱ ᱫᱚ ᱯᱚᱫᱚᱭᱟ ᱠᱚ ᱛᱤᱱ ᱡᱚᱦᱚᱜ ᱫᱤᱥᱚᱢ ᱠᱚ ᱥᱟᱹᱠᱷᱤᱭᱟ, ᱩᱱ ᱡᱚᱦᱚᱜ ᱫᱚ ᱚᱱᱠᱟ ᱢᱤᱴᱤᱝ ᱠᱚ ᱪᱟᱹᱞᱩ ᱠᱟᱜᱼᱟ ᱡᱮ ᱛᱮᱦᱮᱧ ᱫᱚ ᱟᱸᱜᱟ ᱥᱤᱢ ᱚᱠᱟ ᱥᱟᱢᱟᱝ ᱮᱜᱼᱟ, ᱪᱮᱫ ᱞᱮᱠᱟᱭ ᱠᱚᱴᱟᱜ ᱠᱟᱱᱟ, ᱩᱱ ᱡᱚᱦᱚᱜ ᱠᱚ ᱧᱮᱞᱟ᱾ ᱩᱱ ᱡᱚᱦᱚᱜ ᱚᱱᱟ ᱵᱤᱱᱛᱤ ᱫᱚ ᱞᱟᱹᱯᱟᱹᱭᱟ᱾ ᱱᱟᱦᱟᱜ ᱢᱟ ᱵᱟᱵᱚ ᱪᱟᱞᱟᱜᱼᱟ ᱚᱠᱚᱭ ᱦᱚᱸ, ᱟᱡ ᱜᱮ ᱥᱮ᱾ ᱩᱱ ᱡᱚᱦᱚᱜ ᱫᱚ 100 ᱡᱚᱱ, 200 ᱡᱚᱱ ᱢᱟᱹᱡᱷᱤ ᱠᱚ ᱪᱟᱞᱟᱣ ᱠᱚᱜᱼᱟ᱾ ᱢᱟᱹᱡᱷᱤ ᱛᱮ ᱱᱚᱣᱟ ᱢᱚᱦᱚᱞ ᱵᱮᱥ ᱠᱚ ᱛᱟᱠᱚ ᱩᱱᱠᱩ ᱫᱚ᱾ ᱩᱱᱠᱩ ᱚᱠᱚᱭ ᱢᱟᱹᱡᱷᱤ ᱠᱚ, ᱚᱸᱰᱮ ᱠᱷᱚᱱᱟᱜ ᱢᱟᱹᱡᱷᱤ ᱰᱷᱟᱠᱟ ᱰᱷᱩᱠᱩ, ᱢᱟᱹᱡᱷᱤ ᱠᱚ ᱰᱷᱟᱠᱟ ᱰᱷᱩᱠᱩᱜᱼᱟ᱾ ᱟᱫᱚ ᱟᱢ ᱢᱟᱹᱡᱷᱤ ᱢᱮᱱᱫᱟ, ᱦᱟᱹᱱᱤ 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 ᱦᱟᱹᱱᱤ᱾ ᱢᱟᱱᱮ ᱢᱟᱹᱡᱷᱤ ᱫᱚ ᱢᱤᱫ ᱠᱟᱹᱢᱤ ᱠᱟᱱᱟ᱾ ᱦᱳᱭ, ᱢᱟᱱᱮ ᱢᱟᱹᱡᱷᱤ ᱫᱚ ᱠᱩᱲᱤ ᱦᱚᱲᱤ ᱞᱮᱴᱠᱟ ᱧᱚᱜ ᱥᱟᱦᱚᱭᱮ, ᱴᱷᱮᱸᱜᱟ ᱥᱟᱵ ᱛᱮ ᱩᱱᱤ ᱵᱩᱲᱦᱤᱭᱟ ᱥᱟᱵ ᱫᱚᱦᱚᱭᱟ᱾ ᱫᱮᱥ ᱫᱤᱥᱚᱢ ᱡᱟᱦᱟᱸ ᱠᱷᱚᱱ ᱩᱱᱠᱩ ᱧᱮᱞ ᱠᱚ ᱦᱩᱭᱩᱜᱼᱟ᱾ ᱡᱟᱦᱟᱸᱭ ᱮᱴᱟᱜ ᱟᱹᱛᱩ ᱠᱷᱚᱱ ᱠᱚ ᱦᱤᱡᱩᱜᱼᱟ, ᱢᱟᱹᱡᱷᱤ ᱥᱮᱫ᱾ ᱦᱤᱱᱟᱹ ᱞᱮᱴᱠᱟ ᱠᱚ ᱩᱫᱩᱜᱼᱟ, ᱢᱟᱹᱡᱷᱤ ᱪᱟᱞᱟᱜᱼᱟ᱾ ᱛᱮᱦᱮᱧ ᱢᱮᱱᱟ ᱱᱟᱣᱟ ᱵᱟᱹᱦᱩ ᱠᱚ ᱫᱟᱞ ᱛᱚᱞ ᱠᱮᱫᱟ, ᱩᱱᱤ ᱪᱟᱞᱟᱜᱼᱟ, ᱢᱟᱹᱡᱷᱤ ᱪᱟᱞᱟᱜᱼᱟ᱾ ᱡᱟᱦᱟᱸᱭ ᱫᱤᱥᱚᱢ ᱡᱟᱦᱟᱸ ᱡᱟᱹᱛᱤ ᱪᱮᱠᱟ ᱠᱚ ᱢᱟᱹᱡᱷᱤ ᱠᱚ ᱪᱟᱞᱟᱜᱼᱟ ᱠᱚ᱾ ᱵᱟᱯᱞᱟ ᱵᱤᱦᱟᱹ ᱢᱟᱹᱡᱷᱤ ᱠᱟᱱᱟ, ᱜᱩᱡᱩᱜ ᱡᱚᱦᱚᱜ ᱢᱟᱹᱡᱷᱤ ᱠᱟᱱᱟ, ᱡᱚᱛᱚ ᱡᱚᱦᱚᱜ ᱢᱟᱹᱡᱷᱤ ᱠᱚ ᱞᱟᱹᱠᱛᱤ ᱠᱟᱱᱟ᱾ ᱥᱩᱫ ᱠᱷᱚᱱᱟᱜ ᱜᱮ ᱢᱟᱹᱡᱷᱤ ᱠᱟᱱᱟ᱾ ᱢᱟᱱᱮ ᱡᱚᱛᱚᱣᱟᱜ ᱠᱷᱚᱱᱟᱜ ᱟᱵᱚ ᱫᱤᱥᱚᱢ ᱵᱚᱭᱦᱟ ᱚᱠᱚᱭ ᱪᱤᱠᱟᱹ ᱪᱮᱫ ᱪᱮᱫ ᱠᱚ ᱦᱮᱡ ᱟᱠᱚ, ᱩᱱᱠᱩ ᱫᱟᱠᱟ ᱩᱛᱩ ᱡᱚᱢᱟ, ᱡᱚᱛᱚᱣᱟᱜ ᱮᱢᱟ᱾ ᱚᱱᱟᱛᱮ ᱢᱟᱹᱡᱷᱤ ᱫᱚ ᱰᱷᱟᱠᱟ ᱨᱩᱠᱩ᱾ ᱱᱚᱣᱟ ᱤᱛᱤ ᱠᱚ ᱱᱟᱦᱟᱜ ᱚᱠᱚᱭ ᱵᱚ ᱟᱸᱡᱚᱢᱮᱫ ᱛᱟᱦᱮᱸ, ᱚᱠᱚᱭ ᱢᱟ ᱵᱚ ᱟᱸᱡᱚᱢᱮᱫ, ᱚᱠᱚᱭ ᱵᱟᱠᱚ ᱞᱟᱹᱭ ᱟᱵᱚᱱ ᱠᱟᱱᱟ᱾ ᱦᱮᱸ᱾ ᱪᱮᱫ ᱦᱚᱸ ᱚᱱᱟ ᱠᱚ ᱵᱟᱠᱚ ᱞᱟᱹᱭ ᱟᱵᱚᱱ ᱠᱟᱱᱟ᱾ ᱟᱵᱚ ᱫᱚᱵᱚ ᱵᱚᱸᱜᱟᱭᱮᱜᱼᱟ᱾ ᱪᱮᱫ ᱪᱮᱠᱟ ᱵᱚ ᱢᱮᱱᱮᱜᱼᱟ? ᱥᱮᱫᱟᱭ ᱟᱹᱜᱤᱞ ᱦᱟᱯᱲᱟᱢ ᱠᱚ ᱞᱮᱠ ᱞᱮᱜᱼᱟ ᱠᱚ, ᱵᱷᱟᱜᱽ ᱞᱮᱜᱼᱟ ᱠᱚ, ᱯᱚᱫ ᱞᱮᱜᱼᱟ ᱠᱚ, ᱯᱟᱲᱦᱟᱣ ᱞᱮᱜᱼᱟ ᱠᱚ᱾ ᱱᱟᱦᱮᱞ ᱜᱟᱹᱰᱤ ᱨᱮ ᱠᱟᱛᱷᱟ ᱠᱚ ᱵᱟᱹᱜᱤ ᱟᱠᱟᱫ ᱵᱚᱱᱟ, ᱠᱟᱱ ᱵᱚᱱ ᱠᱚ᱾ ᱤᱱᱟᱹ ᱜᱮ ᱱᱟᱦᱟᱜ᱾ ᱱᱤᱛ ᱫᱷᱟᱹᱵᱤᱡ ᱟᱫᱚ ᱠᱩᱞᱤ ᱦᱚᱸ ᱵᱟᱹᱱᱩᱜ ᱛᱟᱵᱚᱱᱟ᱾ ᱢᱮᱱᱟᱜ ᱛᱟᱠᱚᱣᱟ ᱢᱟᱥᱮ ᱞᱟᱹᱭ ᱢᱮ, ᱚᱠᱚᱭ ᱦᱚᱸ ᱵᱟᱠᱚ ᱞᱟᱹᱭᱟ᱾ ᱟᱞᱮ ᱦᱚᱞᱟ ᱜᱤᱧ ᱪᱟᱞᱟᱣ ᱞᱮᱱᱟ, ᱠᱷᱮᱛ ᱵᱩᱲᱦᱤ ᱥᱮᱫ ᱦᱮᱡ ᱮᱱᱟ᱾ ᱵᱤᱫᱟᱹᱭ ᱠᱮᱫ ᱞᱮᱭᱟ ᱠᱚ᱾ ᱵᱟᱭ ᱮᱥᱚ, ᱵᱟᱭ ᱮᱥᱚ, ᱵᱟᱝ ᱵᱚ, ᱵᱟᱠᱚ ᱪᱮᱫ ᱟᱠᱟᱫᱼᱟ᱾ ᱪᱮᱫ ᱟᱠᱟᱫ ᱫᱚ ᱵᱟᱠᱚ ᱪᱮᱫ ᱟᱠᱟᱫ ᱠᱚ ᱱᱟᱦᱟᱜ᱾ ᱟᱫᱚ ᱵᱟᱠᱚ ᱠᱩᱞᱤ ᱟᱠᱟᱫ ᱯᱮᱭᱟ, ᱢᱟᱱᱮ ᱵᱟᱠᱚ ᱪᱮᱫ ᱟᱠᱟᱫᱼᱟ, ᱟᱫᱚ ᱪᱮᱫ?